ᱟᱨ ᱦᱚᱸᱜᱼᱚ ᱱᱚᱝᱠᱟ ᱱᱤᱛᱚᱜ ᱫᱚ ᱪᱟᱣᱞᱮ ᱠᱚᱵᱚ ᱢᱮᱥᱟ ᱨᱮᱰᱤ ᱠᱟᱫᱟ ᱯᱩᱨᱟᱹᱴᱟ ᱜᱮ ᱱᱚᱜᱼᱚᱭ᱾ ᱟᱨ ᱦᱚᱸᱜᱼᱚ ᱱᱚᱝᱠᱟ ᱧᱮᱞᱚᱜ ᱠᱟᱱ ᱛᱟᱵᱚᱱᱟ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱚᱜᱼᱚᱭ ᱛᱩᱯᱩ ᱯᱷᱟᱨᱪᱟ ᱯᱷᱟᱹᱨᱪᱤ ᱦᱩᱭ ᱠᱟᱱᱟ, ᱛᱤᱠᱤᱱ ᱵᱮᱲᱟ ᱥᱮᱫ ᱠᱷᱚᱱᱟᱜ ᱜᱮ ᱵᱞᱚᱜ ᱮᱛᱚᱦᱚᱵ ᱦᱩᱭᱩᱜ ᱠᱟᱱᱟ᱾ ᱟᱨ ᱛᱮᱦᱮᱧ ᱫᱚ 26ᱮ ᱡᱟᱱᱩᱣᱟᱨᱤ ᱠᱟᱱᱟ᱾ ᱟᱨ ᱱᱚᱣᱟ ᱫᱚ ᱦᱟᱸᱜ ᱢᱤᱫ ᱫᱤᱱ ᱯᱚᱨᱮ ᱵᱷᱤᱰᱤᱭᱳ ᱴᱟᱜ ᱟᱯᱞᱳᱰᱚᱜ ᱛᱟᱵᱚᱱᱟ᱾ ᱟᱨ ᱛᱮᱦᱮᱧ ᱫᱚ ᱦᱟᱸᱜ ᱞᱮ ᱥᱳᱲᱮ ᱞᱟᱹᱜᱤᱫ, ᱟᱨ ᱥᱳᱲᱮ ᱫᱚ ᱦᱟᱸᱜ ᱟᱭᱴᱮᱢ ᱠᱚᱞᱮ ᱫᱚᱦᱚ ᱠᱟᱫᱟ ᱪᱮᱫ ᱪᱮᱫ ᱠᱚ ᱦᱟᱸᱜ, ᱚᱱᱟ ᱠᱚ ᱥᱟᱱᱟᱢᱟᱜ ᱞᱮ ᱩᱫᱩᱜ ᱟᱵᱚᱱᱟ᱾ ᱟᱨ ᱥᱮᱛᱟᱜ ᱠᱷᱚᱱᱟᱜ ᱫᱚ ᱟᱹᱰᱤ ᱜᱟᱱ ᱠᱟᱹᱢᱤ ᱠᱚ ᱛᱟᱦᱮᱸ ᱠᱟᱱᱟ, ᱚᱱᱟ ᱠᱟᱹᱢᱤ ᱠᱚᱫᱚ ᱥᱟᱱᱟᱢᱟᱜ ᱜᱮᱞᱮ ᱜᱩᱪᱷᱟᱹᱣ ᱠᱟᱫ ᱛᱮ ᱦᱚᱸᱜᱼᱚᱭ ᱱᱤᱛᱚᱜ ᱛᱩᱯᱩ ᱯᱷᱟᱨᱪᱟ ᱦᱩᱭᱱᱟ᱾ ᱟᱨ ᱵᱟᱨᱥᱤᱧ ᱫᱚ ᱱᱩᱭ ᱫᱚ ᱠᱟᱹᱢᱤ ᱪᱟᱞᱟᱣ ᱞᱮᱱ ᱛᱟᱵᱚᱱᱟ, ᱵᱟᱨᱥᱤᱧ ᱠᱟᱹᱢᱤᱢ ᱪᱟᱞᱟᱣ ᱞᱮᱱᱟ ᱦᱮᱸ ᱵᱟᱝ, ᱵᱟᱨᱥᱤᱧ ᱨᱚᱦᱚᱭ ᱠᱟᱹᱢᱤ ᱠᱚᱭ ᱪᱟᱞᱟᱣ ᱵᱟᱲᱟ ᱞᱮᱱᱟ ᱟᱨ ᱵᱤᱴᱤ ᱛᱟᱹᱞᱤᱧ ᱜᱮᱞᱤᱧ ᱛᱟᱦᱮᱸ ᱞᱮᱱᱟ᱾ ᱟᱨ ᱛᱮᱦᱮᱧ ᱫᱚ ᱦᱟᱸᱜ ᱢᱮᱱᱟᱭᱟ, ᱞᱟᱹᱭᱫᱟᱭ ᱟᱹᱰᱤ ᱫᱤᱱ ᱥᱳᱲᱮ ᱦᱚᱸ ᱵᱟᱵᱚᱱ ᱡᱚᱢ ᱵᱟᱲᱟ ᱟᱠᱟᱫᱟ, ᱟᱨ ᱛᱮᱦᱮᱧ ᱫᱚᱵᱚᱱ ᱥᱳᱲᱮᱭᱟ᱾ ᱛᱟᱦᱚᱞᱮ ᱛᱮᱦᱮᱧ ᱫᱚ 26ᱮ ᱡᱟᱱᱩᱣᱟᱨᱤ, ᱨᱚᱵᱤᱵᱟᱨ ᱦᱚᱸ ᱨᱚᱵᱤᱵᱟᱨ ᱠᱟᱱᱟ, ᱥᱟᱱᱰᱮ ᱦᱚᱸ ᱥᱟᱱᱰᱮ ᱠᱟᱱ ᱛᱟᱵᱚᱱᱟ᱾ ᱟᱨ ᱚᱱᱟ ᱦᱚᱛᱮᱡ ᱛᱮ ᱥᱳᱲᱮ ᱠᱚᱦᱚᱸ ᱦᱟᱸᱜ ᱛᱮᱦᱮᱧ ᱫᱚ ᱟᱹᱰᱤ ᱫᱤᱱ ᱜᱮ ᱵᱟᱝᱞᱮ ᱡᱚᱢ ᱠᱟᱫᱟ᱾ ᱛᱟᱨᱯᱚᱨ ᱜᱤᱫᱽᱨᱟᱹ ᱯᱚᱠᱠᱷᱮ ᱫᱚ ᱡᱷᱚᱛᱚ ᱠᱷᱚᱱᱟᱜ ᱟᱨᱦᱚᱸ ᱵᱮᱴᱟᱨᱟ, ᱵᱷᱟᱜᱮᱭᱟ ᱥᱳᱲᱮ ᱡᱚᱢ ᱫᱚ, ᱠᱷᱩᱜ ᱢᱟᱸᱫᱟ ᱠᱚ ᱛᱟᱦᱮᱱ ᱢᱟ᱾ ᱟᱨ ᱜᱤᱫᱽᱨᱟᱹ ᱠᱚᱢᱟ ᱱᱚᱣᱟ ᱫᱷᱟᱨᱮ ᱠᱤᱱ ᱠᱷᱮᱞ ᱠᱟᱱᱟ ᱠᱤᱱ, ᱩᱱᱠᱤᱱ ᱵᱟᱨᱭᱟ ᱵᱤᱴᱤ ᱛᱟᱹᱠᱤᱱ ᱢᱮᱱᱟᱜ ᱠᱤᱱᱟ, ᱵᱟᱹᱠᱤᱱ ᱧᱟᱢᱚᱜ ᱠᱟᱱᱟ ᱥᱤᱛᱩᱝ ᱨᱮᱱᱟᱜ ᱟᱦᱞᱟ ᱠᱟᱨᱚᱱ ᱛᱮ᱾ ᱥᱤᱛᱩᱝ, ᱥᱮᱛᱟᱜ ᱫᱚ ᱮᱴᱟᱜ ᱮᱴᱟᱜ ᱫᱤᱱ ᱫᱚ ᱠᱩᱣᱟᱹᱥᱟ ᱵᱟᱹᱲᱛᱤ ᱛᱟᱦᱮᱸ ᱠᱟᱱᱟ, ᱛᱮᱦᱮᱧ ᱢᱟ ᱠᱩᱣᱟᱹᱥᱟ ᱵᱟᱝ ᱛᱟᱦᱮᱸ ᱠᱟᱱᱟ, ᱟᱹᱰᱤ ᱯᱚᱨᱤᱥᱠᱟᱨ ᱛᱮᱦᱮᱧ ᱫᱚ ᱛᱟᱦᱮᱸ ᱠᱟᱱᱟ᱾ ᱟᱨ ᱛᱮᱦᱮᱧ ᱫᱚ ᱟᱹᱰᱤ ᱥᱚᱠᱛᱚᱭ ᱥᱤᱛᱩᱝ ᱠᱟᱫ ᱛᱟᱵᱚᱱᱟ, ᱟᱹᱰᱤ ᱥᱚᱠᱛᱚ ᱠᱷᱟᱱ ᱟᱹᱰᱤ ᱥᱚᱠᱛᱚ ᱜᱮ ᱥᱤᱛᱩᱝ ᱠᱟᱫᱟ᱾ ᱟᱨ ᱱᱩᱭ ᱨᱮᱰᱤ ᱟᱠᱟᱫ ᱛᱟᱵᱚᱱᱟᱭ ᱪᱮᱫ ᱠᱚ, ᱚᱱᱟ ᱠᱚᱜᱮ ᱵᱚᱱ ᱧᱮᱞ ᱛᱟᱭᱟ, ᱪᱮᱫ ᱪᱮᱫ ᱟᱛᱮᱫ ᱥᱳᱲᱮ ᱦᱟᱸᱜ ᱮ ᱵᱮᱱᱟᱣ ᱟᱵᱚᱱᱟᱭ, ᱚᱱᱟ ᱠᱚᱭ ᱩᱫᱩᱜ ᱟᱵᱚᱱᱟᱭ ᱥᱮ ᱪᱮᱫ? ᱦᱳᱭ᱾ ᱪᱮᱫ ᱟᱛᱮᱫ ᱥᱳᱲᱮ ᱠᱚᱭ ᱵᱮᱱᱟᱣᱟ, ᱪᱮᱫᱠᱟᱭ ᱥᱳᱲᱮ ᱨᱮᱱᱟᱜ ᱥᱤᱵᱤᱞᱟᱭ, ᱥᱤᱵᱤᱞ ᱦᱚᱪᱚᱭᱟᱭ ᱥᱮ ᱵᱟᱝ? ᱤᱧ ᱜᱮ ᱠᱚᱭᱚᱜ ᱠᱤᱫᱤᱧᱟ, ᱱᱚᱛᱮ ᱠᱚᱭᱚᱜ ᱢᱮ, ᱠᱮᱢᱨᱟ ᱥᱮᱫ ᱠᱚᱭᱚᱜ ᱢᱮ᱾ ᱟᱨ ᱠᱤ ᱮᱴᱟᱜ ᱦᱚᱲ ᱞᱮᱠᱟ ᱜᱮ ᱫᱚᱢᱮᱢ ᱥᱤᱵᱤᱞ ᱫᱟᱲᱮᱭᱟᱜ ᱛᱮ ᱫᱤᱠᱩ ᱞᱮᱠᱟ? ᱦᱮᱸ᱾ ᱟᱵᱚ ᱦᱚᱲᱟᱜ ᱛᱚ ᱥᱳᱲᱮ ᱛᱚᱢ ᱵᱟᱲᱟᱭᱟ᱾ ᱦᱮᱸ, ᱡᱟᱦᱟᱸ ᱞᱮᱠᱟ ᱜᱮ ᱟᱵᱚᱱᱟᱜ ᱥᱳᱲᱮ ᱫᱚ ᱡᱟᱦᱟᱸ ᱦᱟᱛᱮ ᱛᱩᱞᱤᱭᱟᱹ ᱵᱚᱱ ᱵᱮᱱᱟᱣᱟ ᱥᱮ, ᱚᱱᱟ ᱜᱮ ᱡᱷᱚᱛᱚ ᱠᱷᱚᱱᱟᱜ ᱵᱷᱟᱜᱮ ᱠᱟᱱᱟ ᱟᱨ ᱚᱱᱟ ᱜᱮ ᱥᱤᱵᱤᱞ ᱛᱟᱵᱚᱱᱟ᱾ ᱟᱫᱚ ᱡᱮᱡᱟᱨ ᱴᱷᱮᱱ ᱫᱚ ᱡᱮᱡᱟᱨ ᱞᱮᱠᱟ ᱜᱮ ᱟᱹᱰᱤ ᱥᱤᱵᱤᱞᱟ᱾ ᱟᱞᱮ ᱴᱷᱮᱱ ᱫᱚ ᱡᱮᱢᱚᱱ ᱡᱟᱦᱟᱸ ᱞᱮᱠᱟ ᱜᱮᱞᱮ ᱛᱮᱭᱟᱨᱟ, ᱚᱱᱟ ᱜᱮ ᱟᱹᱰᱤ ᱢᱚᱡᱽ ᱛᱟᱞᱮᱭᱟ ᱟᱨ ᱟᱹᱰᱤ ᱥᱤᱵᱤᱞ ᱛᱟᱞᱮᱭᱟ᱾ ᱡᱮᱡᱟᱨᱟᱜ ᱫᱚ ᱡᱮᱡᱟᱨ ᱞᱮᱠᱟ ᱛᱮᱜᱮ ᱥᱤᱵᱤᱞ ᱠᱟᱱ ᱛᱟᱵᱚᱱᱟ᱾ ᱤᱱᱟᱹᱜᱮ᱾ ᱟᱨ ᱢᱮᱨᱚᱢ ᱠᱚᱦᱚᱸ ᱫᱟᱜ ᱠᱚᱞᱮ ᱤᱫᱤᱭᱟᱠᱚᱣᱟ ᱦᱟᱸᱜ ᱢᱤᱫ ᱜᱷᱟᱹᱲᱤ ᱛᱟᱭᱱᱚᱢ ᱠᱷᱟᱱ ᱜᱮ, ᱛᱤᱠᱤᱱ ᱢᱟ ᱛᱤᱠᱤᱱ ᱩᱛᱟᱹᱨ ᱠᱟᱱᱟ᱾ ᱟᱨ ᱟᱹᱞᱤᱧ ᱫᱚ ᱵᱟᱱᱟ ᱦᱚᱲ ᱜᱮ ᱡᱷᱚᱛᱚ ᱯᱮ ᱦᱚᱲ ᱜᱮᱞᱮ ᱛᱩᱯᱩ ᱩᱛᱟᱹᱨ ᱠᱟᱱᱟ ᱛᱮᱦᱮᱧ ᱢᱟ ᱟᱹᱰᱤ ᱞᱚᱜᱚᱱ᱾ ᱵᱟᱝ, ᱛᱩᱯᱩ ᱢᱟ ᱫᱤᱱᱟᱹᱢ ᱜᱮ ᱱᱚᱝᱠᱟ ᱞᱚᱜᱚᱱ ᱫᱷᱟᱨᱟ ᱧᱚᱜ ᱜᱮᱞᱮ ᱛᱩᱯᱩᱱᱟᱞᱮ᱾ ᱩᱥᱟᱹᱨᱟ ᱫᱤᱱ, ᱨᱟᱵᱟᱝ ᱫᱤᱱ ᱫᱚ ᱩᱥᱟᱹᱨᱟ ᱫᱤᱱ ᱡᱮᱛᱚᱢ ᱛᱩᱯᱩ ᱞᱮᱱᱠᱷᱟᱱ ᱜᱮ ᱛᱮᱛᱚ ᱜᱮ ᱵᱷᱟᱜᱮᱭᱟ᱾ ᱟᱨ ᱥᱳᱲᱮ ᱨᱮᱱᱟᱜ ᱨᱮᱰᱤ ᱠᱚᱫᱚ ᱪᱮᱫ ᱠᱚ ᱦᱩᱭ ᱟᱠᱟᱱ ᱛᱟᱵᱚᱱᱟ, ᱪᱚᱞᱚ ᱚᱱᱛᱮ ᱜᱮᱵᱚᱱ᱾ ᱟᱨ ᱥᱳᱲᱮ ᱨᱮᱱᱟᱜ ᱡᱚᱱᱛᱨᱚ ᱠᱚᱫᱚ ᱦᱟᱸᱜ ᱱᱚᱣᱟ ᱠᱚ ᱟᱛᱮᱫ ᱜᱮ ᱥᱳᱲᱮ ᱵᱮᱱᱟᱜᱼᱟ᱾ ᱟᱨ ᱢᱚᱴᱚᱨ ᱢᱮᱱᱟᱜ ᱛᱟᱵᱚᱱᱟ ᱦᱚᱸᱜᱼᱚᱭ, ᱟᱨ ᱱᱚᱰᱮ ᱜᱟᱡᱚᱨ ᱢᱮᱱᱟᱜ ᱛᱟᱵᱚᱱᱟ, ᱟᱨ ᱵᱟᱸᱫᱷᱟ ᱠᱚᱯᱤ ᱢᱮᱱᱟᱜ ᱛᱟᱵᱚᱱᱟ, ᱟᱨ ᱫᱟᱹᱞ ᱢᱮᱱᱟᱜᱼᱟ᱾ ᱱᱤᱭᱟᱹ ᱠᱚ ᱟᱛᱮᱫ ᱜᱮ ᱦᱟᱸᱜ ᱠᱷᱟᱡ ᱥᱳᱲᱮ ᱠᱚᱫᱚ ᱦᱟᱸᱜ ᱛᱮᱭᱟᱨᱚᱜ ᱛᱟᱵᱚᱱᱟ᱾ ᱟᱨ ᱱᱚᱰᱮ ᱜᱮ ᱦᱟᱸᱜ ᱵᱤᱴᱤ ᱛᱟᱹᱠᱤᱱ ᱫᱚ ᱱᱚᱰᱮ ᱠᱤᱱ ᱤᱭᱟᱹᱭᱮᱫᱟ, ᱪᱷᱟᱲᱟᱣ ᱫᱟᱹᱠᱤᱱ ᱢᱚᱴᱚᱨ ᱨᱮᱭᱟᱜ ᱤᱭᱟᱹ ᱠᱚᱫᱚ ᱦᱟᱸᱜ᱾ ᱪᱚᱞᱚ ᱛᱟᱦᱚᱞᱮ ᱯᱚᱴ ᱯᱚᱴ ᱪᱷᱟᱲᱟᱣ ᱵᱤᱱ, ᱦᱮᱸ᱾ ᱢᱤᱫ ᱚᱫᱟ ᱦᱟᱸᱜ ᱢᱚᱴᱚᱨ ᱨᱮᱭᱟᱜ ᱚᱱᱟ ᱥᱩᱴᱤ ᱠᱷᱚᱱᱟᱜ ᱡᱟᱝ ᱞᱮ ᱩᱰᱩᱠ ᱫᱟ, ᱢᱚᱴᱚᱨ ᱛᱮᱫ ᱞᱮ ᱩᱰᱩᱠ ᱫᱟ᱾ ᱟᱨ ᱱᱚᱰᱮ ᱜᱚᱲᱚ ᱠᱤᱱ ᱮᱢ ᱟᱠᱟᱫᱟ, ᱵᱤᱴᱤ ᱛᱟᱹᱠᱤᱱ ᱜᱚᱲᱚ ᱟᱹᱰᱤ ᱱᱟᱯᱟᱭ ᱥᱟᱺᱦᱤᱡ ᱠᱤᱱ ᱮᱢ ᱟᱠᱟᱫ ᱛᱟᱵᱚᱱᱟ ᱱᱩᱠᱤᱱ᱾ ᱟᱨ ᱢᱤᱫ ᱟᱢ ᱦᱚᱱᱟᱭ ᱵᱤᱴᱤᱭᱟᱢ ᱠᱟᱱ ᱫᱚ᱾ ᱟᱨ ᱟᱹᱰᱤ ᱪᱮᱦᱨᱟ ᱠᱟᱸᱪᱟ ᱠᱟᱸᱪᱟ ᱢᱚᱴᱚᱨ ᱟᱹᱰᱤ ᱵᱷᱟᱜᱮ ᱵᱩᱡᱷᱟᱹᱜ ᱠᱟᱱᱟ᱾ ᱥᱚᱲᱮ ᱨᱮᱫᱚ ᱠᱟᱸᱪᱟ ᱢᱚᱴᱚᱨ ᱜᱮᱛᱚ ᱠᱚ ᱢᱮᱥᱟᱜᱼᱟ᱾ ᱵᱟᱸᱫᱷᱟ ᱠᱚᱯᱤ ᱜᱮᱫ ᱦᱩᱭᱩᱜᱼᱟ᱾ ᱱᱚᱣᱟ ᱯᱳᱭᱞᱳ ᱞᱮ ᱪᱷᱟᱲᱟᱣ ᱞᱮᱜᱮ, ᱟᱨ ᱚᱱᱛᱮ ᱨᱮ ᱜᱟᱡᱚᱨ ᱢᱮᱱᱟᱜᱼᱟ, ᱱᱚᱜᱼᱚᱭ ᱢᱟᱨᱟᱝ ᱢᱟᱨᱟᱝ ᱜᱟᱡᱚᱨ ᱠᱚ ᱢᱮᱱᱟᱜᱼᱟ᱾ ᱟᱨ ᱦᱩᱞᱩᱠ ᱵᱩᱞᱩᱠᱚᱜ ᱠᱟᱱᱟ ᱱᱩᱭ ᱫᱚ᱾ ᱟᱨ ᱜᱟᱛᱮ ᱠᱚ ᱯᱮ ᱦᱚᱲ ᱛᱮᱜᱮ, ᱡᱷᱚᱛᱚ ᱦᱚᱲ ᱛᱮᱜᱮ ᱦᱟᱸᱜ ᱞᱮ ᱪᱷᱟᱲᱟᱣ, ᱟᱹᱴᱩ ᱯᱟᱹᱴᱩ ᱞᱮ ᱪᱷᱟᱲᱟᱣ ᱜᱚᱫ ᱞᱮᱜᱮ᱾ ᱛᱟᱦᱚᱞᱮ ᱯᱚᱨᱤᱥᱠᱟᱨ ᱧᱚᱜ ᱢᱤᱫ ᱜᱷᱟᱹᱲᱤ ᱛᱮ᱾ ᱦᱟᱴᱟᱜ ᱨᱮᱫᱚ ᱠᱚᱯᱤ ᱧᱮᱞ ᱢᱮ᱾ ᱦᱟᱴᱟᱜ ᱨᱮᱫᱚ ᱦᱚᱸᱜᱼᱚ ᱱᱚᱣᱟ ᱨᱮ ᱫᱚᱦᱚᱭ ᱵᱤᱱ᱾ ᱦᱚᱸᱜᱼᱚ ᱱᱚᱣᱟ ᱨᱮ, ᱱᱚᱣᱟ ᱢᱚᱴᱚᱨ ᱫᱚ ᱠᱚᱯᱤ ᱫᱚ ᱚᱱᱛᱮ ᱜᱮᱫ ᱢᱮ, ᱦᱟᱴᱟᱜ ᱤᱭᱟᱹ ᱨᱮ, ᱦᱟᱴᱟᱜ ᱨᱮ ᱠᱚᱯᱤ ᱜᱮᱫ ᱢᱮ᱾ ᱦᱟᱱᱮ, ᱦᱟᱱᱮ᱾ ᱵᱟᱦ, ᱪᱟ ᱤᱭᱟᱹ ᱦᱟᱸᱜ ᱵᱩᱡᱩᱨ ᱟᱠᱟᱱᱟ᱾ ᱟᱹᱰᱤ ᱢᱟᱨᱟᱝ ᱦᱟᱴᱟᱜ ᱥᱮ ᱠᱩᱞᱟᱹ ᱦᱟᱴᱟᱜ ᱠᱟᱱᱟ᱾ ᱱᱚᱣᱟ ᱠᱚᱫᱚ ᱟᱨᱦᱚᱸ ᱟᱹᱨᱩᱵ ᱦᱩᱭᱩᱜᱼᱟ ᱦᱟᱸᱜ᱾ ᱜᱳᱞ ᱟᱠᱟᱫᱟᱞᱤᱧ᱾ ᱪᱮᱫᱟᱜ ᱵᱤᱱ ᱜᱳᱞ ᱫᱟ? ᱪᱷᱟᱲᱟᱣ ᱵᱤᱱ ᱯᱚᱴ ᱯᱚᱴ᱾ ᱯᱚᱴ ᱯᱚᱴ ᱪᱷᱟᱲᱟᱣ ᱦᱩᱭᱩᱜᱼᱟ᱾ ᱢᱤᱫ ᱟᱛᱚᱢ, ᱯᱚᱴ ᱯᱚᱴ ᱢᱟᱱᱮ ᱢᱤᱫ ᱟᱛᱚᱢ᱾ ᱢᱤᱫ ᱟᱛᱚᱢ? ᱦᱮᱸ, ᱢᱤᱫ ᱟᱛᱚᱢ ᱪᱷᱟᱲᱟᱣ ᱵᱤᱱ᱾ ᱱᱚᱜᱼᱚ ᱱᱚᱝᱠᱟ ᱞᱮ ᱪᱷᱟᱲᱟᱣ ᱫᱟ ᱦᱟᱸᱜ᱾ ᱟᱨ ᱟᱯᱮ ᱠᱚ ᱥᱩᱨ ᱨᱮᱯᱮ ᱛᱟᱦᱮᱱ ᱠᱷᱟᱱ ᱡᱚᱢ ᱦᱤᱡᱩᱜ ᱛᱟᱵᱚᱱ ᱯᱮ, ᱟᱹᱰᱤ ᱥᱤᱵᱤᱞ ᱥᱟᱺᱦᱤᱡ ᱵᱚ ᱥᱚᱲᱮᱭᱟ ᱛᱮᱦᱮᱧ ᱫᱚ ᱦᱟᱸᱜ ᱠᱷᱟᱡ᱾ ᱥᱟᱱᱟᱢ ᱠᱚ ᱟᱛᱮᱫ ᱵᱚᱱ ᱡᱚᱢᱟ᱾ ᱢᱚᱴᱚᱨ ᱟᱨ ᱜᱟᱡᱚᱨ᱾ ᱢᱚᱴᱚᱨ ᱟᱨ ᱜᱟᱡᱚᱨ ᱟᱨ ᱫᱟᱹᱞ᱾ ᱢᱚᱴᱚᱨ, ᱜᱟᱡᱚᱨ, ᱫᱟᱹᱞ᱾ ᱜᱟᱛᱮ ᱠᱚ ᱩᱱᱟᱹᱜ ᱜᱟᱱ ᱠᱤᱱ ᱪᱷᱟᱲᱟᱣ ᱡᱟᱣᱨᱟ ᱠᱮᱫᱟ ᱠᱤᱱ, ᱟᱨ ᱠᱟᱹᱴᱤᱡ ᱵᱟᱹᱠᱤ ᱢᱮᱱᱟᱜᱼᱟ, ᱟᱨ ᱠᱟᱹᱴᱤᱡ ᱞᱮ ᱪᱷᱟᱲᱟᱣᱟ᱾ ᱟᱨ ᱤᱧ ᱦᱚᱸ ᱠᱟᱹᱴᱤᱡ ᱠᱟᱹᱴᱤᱡ ᱤᱧ ᱜᱚᱲᱚ ᱟᱹᱠᱤᱱ ᱠᱟᱱᱟ᱾ ᱢᱤᱫ ᱟᱛᱚᱢ ᱪᱷᱟᱰᱟᱣ ᱵᱤᱱ, ᱠᱟᱹᱴᱤᱡ ᱠᱟᱹᱴᱤᱡ ᱛᱤ ᱛᱟᱹᱵᱤᱱ ᱦᱟᱸᱜ, ᱢᱤᱫ ᱟᱛᱚᱢ ᱪᱷᱟᱰᱟᱣ ᱵᱤᱱ᱾ ᱟᱨ ᱱᱚᱣᱟ ᱫᱷᱟᱨᱮ ᱠᱚᱯᱤ ᱫᱚ ᱯᱩᱨᱟᱹ ᱜᱮᱫ ᱨᱮᱰᱤᱭᱮᱫ ᱛᱟᱵᱚᱱᱟᱭ ᱚᱱᱛᱮ ᱠᱷᱚᱱᱟᱜ᱾ ᱢᱚᱴᱚᱨ ᱜᱮ ᱵᱟᱹᱧ ᱡᱚᱢ ᱫᱟᱲᱮᱭᱟᱜᱼᱟ᱾ ᱢᱚᱴᱚᱨ ᱜᱮ ᱵᱟᱢ ᱡᱚᱢ ᱫᱟᱲᱮᱭᱟᱜ ᱠᱟᱱᱟ? ᱢᱚᱴᱚᱨ ᱵᱷᱟᱡᱟ ᱠᱟᱛᱮ ᱤᱧ ᱡᱚᱢᱟ᱾ ᱢᱚᱴᱚᱨ ᱵᱷᱟᱡᱟ ᱠᱟᱛᱮ ᱡᱚᱢᱟᱭ ᱞᱟᱹᱭ ᱫᱟᱭ᱾ ᱴᱷᱤᱠ ᱜᱮᱭᱟ, ᱪᱚᱞᱚ ᱵᱷᱟᱡᱟ ᱠᱟᱛᱮ ᱵᱚᱱ ᱡᱚᱢᱟ᱾ ᱛᱚ ᱜᱟᱛᱮ ᱠᱚ, ᱯᱩᱨᱟᱹ ᱢᱚᱴᱚᱨ ᱫᱚᱞᱮ ᱪᱷᱟᱲᱟᱣ ᱪᱟᱵᱟ ᱠᱮᱫᱟ ᱯᱩᱨᱟᱹᱴᱟ ᱜᱮ᱾ ᱟᱨ ᱱᱤᱛᱚᱜ ᱛᱟᱭᱱᱚᱢ ᱛᱟᱭᱱᱚᱢ ᱛᱮ ᱦᱮᱡ ᱥᱮᱴᱮᱨ ᱟᱠᱟᱱ ᱛᱟᱵᱚᱱᱟᱭ ᱟᱵᱚᱱᱤᱡ ᱪᱩᱨᱠᱟᱹ ᱵᱟᱵᱟ᱾ ᱟᱹᱰᱤ ᱫᱤᱱ ᱯᱚᱨᱮ ᱮᱱᱟ ᱵᱞᱚᱜ ᱨᱮ ᱦᱤᱡᱩᱜ᱾ ᱱᱚᱛᱮ ᱵᱟᱭ ᱵᱟᱭ ᱢᱮ, ᱡᱚᱦᱟᱨ ᱢᱮ᱾ ᱡᱚᱦᱟᱨ ᱢᱮ᱾ ᱱᱚᱛᱮ ᱠᱚᱭᱚᱜ ᱠᱟᱛᱮ᱾ ᱡᱚᱦᱟᱨ, ᱡᱚᱦᱟᱨ᱾ ᱪᱮᱫ ᱡᱚᱦᱟᱨ ᱛᱟᱢ ᱭᱟ ᱱᱚᱣᱟ ᱫᱚ? ᱡᱚᱦᱟᱨ᱾ ᱱᱩᱭ ᱠᱩᱴᱷᱤᱱ ᱪᱟᱞᱟᱠ ᱪᱟᱵᱟ ᱟᱠᱟᱱᱟᱭ᱾ ᱯᱷᱟᱥᱴᱮ ᱡᱚᱠᱷᱚᱱ ᱵᱷᱤᱰᱤᱭᱳ ᱠᱚ ᱵᱮᱱᱟᱣ ᱦᱩᱭ ᱠᱚᱜ ᱛᱟᱦᱮᱸᱫ ᱥᱮ ᱢᱟᱲᱟᱝ ᱢᱟᱲᱟᱝ, ᱩᱱᱫᱚ ᱥᱟᱶᱨᱮ ᱛᱟᱦᱮᱸ ᱠᱚᱜᱼᱟᱭ᱾ ᱱᱮᱛᱟᱨ ᱡᱚᱠᱷᱚᱱᱮ ᱪᱟᱞᱟᱠ ᱠᱟᱱᱟ, ᱡᱚᱠᱷᱚᱱ ᱜᱮ ᱢᱳᱵᱟᱭᱤᱞ ᱥᱟᱵ ᱠᱟᱛᱮ ᱠᱟᱹᱴᱤᱡ ᱠᱮᱢᱮᱨᱟᱧ ᱚᱱ ᱛᱤᱧᱟ ᱥᱮ, ᱛᱚᱠᱷᱚᱱ ᱠᱷᱟᱱ ᱜᱮ ᱟᱫᱚᱭ ᱥᱟᱦᱟᱜ ᱠᱟᱱᱟ᱾ ᱠᱩᱴᱷᱤᱱ ᱪᱟᱞᱟᱠ ᱪᱟᱵᱟ ᱟᱠᱟᱱ ᱛᱟᱵᱚᱱᱟ ᱱᱩᱭ ᱫᱚ᱾ ᱟᱨ ᱱᱚᱣᱟ ᱫᱚ ᱯᱩᱨᱟᱹ ᱞᱮ ᱪᱷᱟᱲᱟᱣ ᱠᱚᱢᱯᱞᱤᱴ ᱩᱛᱟᱹᱨ ᱠᱟᱫᱟ᱾ ᱟᱞᱚᱯᱮ ᱤᱭᱟᱹᱭᱟᱯᱮ᱾ ᱠᱚᱯᱤ ᱜᱮᱫ ᱦᱚᱸ ᱟᱨ ᱠᱟᱹᱴᱤᱡ ᱵᱟᱹᱠᱤ ᱢᱮᱱᱟᱜ ᱛᱟᱭᱟ, ᱥᱟᱶᱛᱮ ᱠᱚᱯᱤ ᱜᱮᱫ ᱯᱩᱨᱟᱹᱣᱟᱭ ᱟᱨ ᱥᱳᱲᱮᱭᱟᱞᱮ, ᱦᱮᱸ᱾ ᱟᱨ ᱜᱟᱡᱚᱨᱮ ᱜᱮᱫ ᱞᱮᱠᱷᱟᱱ ᱜᱮ ᱠᱟᱹᱢᱤ ᱯᱷᱤᱱᱤᱥ ᱮᱱ ᱛᱟᱵᱚᱱᱟ᱾ ᱟᱹᱰᱤ ᱥᱚᱨᱴ ᱛᱮᱵᱚᱱ ᱥᱳᱲᱮᱭᱟ᱾ ᱢᱚᱴᱚᱨ ᱢᱮᱱᱟᱜᱼᱟ, ᱠᱚᱯᱤ ᱢᱮᱱᱟᱜᱼᱟ, ᱜᱟᱡᱚᱨ ᱢᱮᱱᱟᱜᱼᱟ, ᱟᱨ ᱫᱟᱹᱞ ᱢᱮᱱᱟᱜ ᱛᱟᱵᱚᱱᱟ᱾ ᱦᱚᱸᱜᱼᱚᱭ ᱥᱟᱶᱨᱮ ᱢᱮᱱᱟᱜᱼᱟ ᱫᱟᱹᱞ᱾ ᱦᱮᱸ? ᱩᱛᱩ ᱫᱚ ᱵᱟᱝ, ᱥᱳᱲᱮ᱾ ᱥᱳᱲᱮ ᱨᱮᱭᱟᱜ᱾ ᱥᱳᱲᱮ ᱦᱩᱭᱩᱜᱼᱟ᱾ ᱦᱳᱭ, ᱥᱳᱲᱮ᱾ ᱟᱨ ᱵᱞᱚᱜ ᱨᱮ ᱟᱨ ᱜᱮᱫ ᱠᱩᱲᱟᱹᱣ ᱠᱮᱫᱟᱢ ᱥᱮ ᱟᱹᱣᱨᱤ? ᱚᱱᱟ ᱟᱨ ᱠᱟᱹᱴᱤᱡ᱾ ᱟᱨ ᱠᱟᱹᱴᱤᱡ ᱵᱟᱹᱠᱤ ᱢᱮᱱᱟᱜᱼᱟ᱾ ᱚᱱᱟ ᱜᱮᱫ ᱪᱟᱵᱟᱭ ᱢᱮ, ᱟᱨᱦᱚᱸ ᱜᱟᱡᱚᱨ ᱜᱮᱫ᱾ ᱟᱞᱚᱯᱮ ᱤᱭᱟᱹᱭᱟ, ᱦᱟᱹᱱᱠᱩ ᱫᱚᱢᱮ ᱠᱚ ᱠᱷᱮᱞ ᱫᱟᱠᱚ᱾ ᱮᱭ, ᱦᱤᱨᱤᱡᱟ᱾ ᱟᱹᱨᱩᱵ ᱥᱟᱯᱷᱟ ᱟᱹᱜᱩᱭᱟᱵᱚᱱ, ᱦᱮᱸ? ᱟᱹᱨᱩᱵ ᱥᱟᱯᱷᱟ ᱟᱹᱜᱩᱭᱟᱵᱚᱱ᱾ ᱟᱨ ᱠᱚᱯᱤ ᱜᱮᱫ ᱠᱩᱲᱟᱹᱣ ᱞᱮᱠᱷᱟᱱ ᱜᱮ ᱦᱟᱸᱜ ᱠᱚᱢᱯᱞᱤᱴᱚᱜ ᱛᱟᱵᱚᱱᱟ, ᱦᱮᱸ? ᱛᱚ ᱜᱟᱛᱮ ᱠᱚ, ᱯᱩᱨᱟᱹᱴᱟ ᱜᱮ ᱜᱮᱫ ᱦᱩᱭᱱᱟ, ᱯᱩᱨᱟᱹ ᱢᱤᱫᱴᱟᱝ ᱠᱚᱯᱤ ᱜᱮ ᱜᱮᱫ ᱪᱟᱵᱟ, ᱜᱮᱫ ᱠᱩᱲᱟᱹᱣ ᱦᱩᱭᱱᱟ ᱦᱚᱸᱜᱼᱚᱭ᱾ ᱟᱨ ᱤᱱᱟᱹᱜ ᱜᱟᱱ ᱦᱩᱭᱮᱱ ᱛᱟᱵᱚᱱᱟ, ᱠᱷᱩᱵ ᱵᱟᱹᱲᱛᱤ ᱫᱚ ᱵᱟᱝ ᱦᱟᱸᱜ, ᱱᱤᱱᱟᱹᱜ ᱜᱟᱱ ᱜᱮ ᱦᱩᱭᱱᱟ᱾ ᱟᱨ ᱢᱚᱴᱚᱨ ᱢᱮᱱᱟᱜᱼᱟ, 500 ᱢᱚᱴᱚᱨ ᱟᱹᱜᱩ ᱦᱩᱭ ᱞᱮᱱᱟ, 500 ᱨᱮ 250 ᱢᱚᱴᱚᱨ ᱡᱟᱝ ᱛᱮᱫ ᱛᱤᱸᱜᱩᱭᱮᱱᱟ᱾ ᱟᱨ ᱱᱤᱛᱚᱜ ᱫᱚ ᱜᱟᱡᱚᱨ ᱜᱮᱫ ᱦᱩᱭᱩᱜ ᱞᱟᱹᱜᱤᱫ ᱦᱚᱸᱜᱼᱚᱭ᱾ ᱜᱟᱡᱚᱨ ᱫᱚ ᱦᱟᱸᱜ ᱱᱚᱣᱟ ᱛᱮ ᱜᱮᱫ ᱮᱫ ᱛᱟᱵᱚᱱᱟᱭ᱾ ᱦᱚᱸ, ᱱᱚᱣᱟ ᱤᱭᱟᱹ ᱛᱮ, ᱠᱷᱤᱞᱟᱹᱣᱟᱜ ᱛᱮ᱾ ᱟᱨ ᱵᱷᱤᱱᱴᱤ ᱛᱮᱫᱚ ᱵᱟᱭ ᱤᱭᱟᱹᱭᱫᱟ, ᱟᱹᱰᱤ ᱢᱟᱨᱟᱝ ᱢᱟᱨᱟᱝ ᱛᱟᱦᱮᱱᱟ, ᱱᱚᱣᱟ ᱛᱮᱠᱷᱟᱱ ᱫᱚ ᱯᱟᱛᱞᱟ ᱥᱟᱺᱦᱤᱡ ᱛᱟᱦᱮᱱᱟ, ᱠᱷᱩᱵ ᱵᱷᱟᱜᱮ ᱵᱩᱡᱷᱟᱹᱜᱼᱟ᱾ ᱪᱷᱤᱱᱤᱡ ᱪᱷᱤᱱᱤᱡ᱾ ᱦᱮᱸ, ᱪᱷᱤᱱᱤᱡ ᱪᱷᱤᱱᱤᱡ ᱮ ᱜᱮᱫ ᱮᱫ ᱛᱟᱵᱚᱱᱟᱭ᱾ ᱟᱨ ᱱᱩᱭ ᱫᱚ ᱜᱟᱡᱚᱨᱮ ᱥᱟᱵ ᱠᱟᱱᱛᱮ ᱤᱭᱟᱹ ᱞᱮᱠᱟᱭ ᱤᱭᱟᱹ ᱠᱟᱱᱟ᱾ ᱫᱮ, ᱪᱮᱠᱟ? ᱡᱚᱢ ᱢᱮ, ᱪᱷᱳᱞᱟ ᱞᱮᱠᱟᱢ ᱡᱚᱢ ᱫᱟ? ᱪᱷᱳᱞᱟ ᱞᱮᱠᱟᱭ ᱡᱚᱢ ᱫᱟ᱾ ᱟᱨ ᱱᱩᱭ ᱦᱚᱸ ᱪᱷᱳᱞᱟ ᱞᱮᱠᱟᱭ ᱡᱚᱢ ᱫᱟ᱾ ᱨᱟᱹᱴᱩ ᱨᱟᱹᱴᱩ᱾ ᱟᱨ ᱱᱚᱰᱮ ᱥᱟᱱᱟᱢ ᱞᱮᱠᱟᱱᱟᱜ ᱟᱹᱨᱩᱵ ᱯᱷᱟᱨᱪᱟ ᱯᱷᱟᱹᱨᱪᱤ ᱟᱹᱜᱩ ᱩᱛᱟᱹᱨ ᱦᱩᱭ ᱠᱟᱱᱟ, ᱯᱩᱨᱟᱹᱴᱟ ᱠᱚᱯᱤ ᱠᱚᱛᱮ, ᱜᱟᱡᱚᱨ, ᱱᱚᱣᱟ ᱫᱚ ᱥᱟᱥᱟᱝ ᱴᱟᱭᱤᱯ ᱡᱟᱦᱟᱸ ᱧᱮᱞᱚᱜ ᱠᱟᱱᱟ, ᱱᱚᱣᱟ ᱫᱚ ᱜᱟᱡᱚᱨ ᱠᱟᱱᱟ᱾ ᱟᱨ ᱚᱸᱰᱮ ᱟᱫᱟ ᱨᱚᱥᱩᱱ ᱦᱚᱸ ᱦᱟᱸᱜ ᱮ ᱠᱚᱴᱮᱡ ᱠᱟᱜ ᱛᱟᱵᱚᱱᱟ᱾ ᱠᱷᱩᱵ ᱵᱟᱵᱚᱱ ᱨᱤᱪᱟ, ᱪᱮᱫᱟᱜ ᱥᱮ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱠᱚ ᱡᱚᱢᱟ ᱠᱚ, ᱵᱤᱴᱤ ᱛᱟᱠᱚ ᱠᱚ ᱡᱚᱢᱟ, ᱚᱱᱟ ᱠᱷᱟᱹᱛᱤᱨ ᱛᱮ ᱨᱤᱪ ᱫᱚ ᱵᱟᱝ ᱤᱭᱟᱹ ᱦᱩᱭᱩᱜ ᱠᱟᱱᱟ᱾ ᱥᱮᱸᱜᱮᱞ ᱦᱚᱸ ᱫᱷᱚᱨᱟᱣ ᱩᱛᱟᱹᱨ ᱦᱩᱭ ᱠᱟᱱᱟ, ᱥᱮᱸᱜᱮᱞ ᱦᱚᱸ ᱟᱹᱰᱤ ᱥᱚᱠᱛᱚ ᱡᱩᱞᱮ ᱮᱦᱚᱵ ᱩᱛᱟᱹᱨ ᱟᱠᱟᱱᱟ᱾ ᱟᱨ ᱦᱚᱸᱜᱼᱚ ᱱᱚᱣᱟ ᱜᱟᱢᱞᱟ ᱨᱮᱞᱮ ᱥᱳᱲᱮᱭᱮᱫᱟ᱾ ᱱᱚᱣᱟ ᱫᱚ ᱥᱳᱲᱮ ᱞᱟᱹᱜᱤᱫ ᱜᱮ ᱦᱟᱸᱜ ᱤᱭᱩᱡᱚᱜᱼᱟ, ᱟᱨ ᱵᱟᱹᱠᱤ ᱵᱟᱫ ᱫᱤᱱ ᱨᱮᱫᱚ ᱦᱟᱸᱜ ᱵᱟᱭ ᱠᱟᱜᱼᱟ ᱞᱮ᱾ ᱟᱨ ᱱᱚᱛᱮ ᱯᱮᱸᱭᱟᱡᱽ ᱮ ᱜᱮᱫ ᱮᱫ ᱛᱟᱵᱚᱱᱟ, ᱟᱨ ᱵᱟᱨᱭᱟ ᱡᱷᱟᱢᱮᱞᱟ ᱫᱚ ᱦᱟᱹᱠᱤᱱ ᱦᱟᱸᱰᱮ ᱠᱤᱱ ᱠᱷᱮᱞ ᱵᱟᱲᱟᱭ ᱠᱟᱱᱟ, ᱦᱟᱹᱠᱤᱱ ᱦᱟᱱᱛᱮ ᱨᱮ᱾ ᱠᱤᱱ ᱦᱟᱱᱛᱮ ᱨᱮᱠᱤᱱ ᱠᱷᱮᱞ ᱠᱟᱱᱟ᱾ ᱟᱨᱦᱚᱧ ᱴᱷᱮᱠᱟᱣᱟ ᱥᱮ ᱵᱟᱝ? ᱤᱱᱟᱹ ᱠᱷᱟᱱ ᱜᱮ᱾ ᱱᱤᱛᱚᱜ ᱫᱚ ᱥᱩᱱᱩᱢᱮ ᱫᱩᱞᱟᱜ ᱠᱟᱱᱟ᱾ ᱪᱚᱞᱚ, ᱥᱩᱱᱩᱢ ᱫᱩᱞᱟᱜ᱾ ᱵᱟᱢ ᱥᱚᱢᱟᱱ ᱧᱚᱜ ᱵᱟᱢ ᱤᱭᱟᱹ ᱞᱮᱫᱟ, ᱫᱚᱲᱚᱢ ᱞᱮᱫᱟ, ᱦᱟᱱᱛᱮ ᱦᱮᱞ ᱟᱠᱟᱱᱟ᱾ ᱚᱱᱛᱮ ᱠᱟᱹᱴᱤᱡ ᱤᱭᱟᱹᱭ ᱢᱮ᱾ ᱦᱮᱸ, ᱱᱤᱛᱚᱜ ᱫᱚ ᱥᱚᱢᱟᱱ ᱟᱠᱟᱱᱟ, ᱥᱚᱢᱟᱱ ᱟᱠᱟᱱᱟ᱾ ᱦᱮᱸ, ᱱᱤᱛ ᱫᱚ ᱥᱚᱢᱟᱱ ᱟᱠᱟᱱᱟ᱾ ᱱᱚᱣᱟ ᱫᱚ ᱱᱤᱛᱚᱜ ᱨᱮᱫᱚ ᱵᱟᱝ᱾ ᱢᱮᱥᱟᱜ ᱠᱟᱱᱟ ᱛᱮᱡᱽ ᱯᱟᱛᱟ᱾ ᱱᱚᱣᱟ ᱛᱮᱡᱽ ᱯᱟᱛᱟ ᱢᱮᱥᱟᱜ ᱢᱮ᱾ ᱱᱚᱣᱟ ᱫᱚ ᱮᱠᱫᱚᱢ ᱫᱮᱥᱤ ᱥᱳᱲᱮ, ᱡᱟᱦᱟᱸ ᱠᱚ ᱢᱮᱛᱟᱜ ᱠᱟᱱᱟ ᱫᱮᱥᱤ ᱥᱳᱲᱮ᱾ ᱟᱨ ᱱᱤᱛᱚᱜ ᱫᱚᱭ ᱢᱮᱥᱟ ᱟᱠᱟᱫ ᱛᱟᱵᱚᱱᱟᱭ ᱯᱮᱸᱭᱟᱡᱽ᱾ ᱯᱮᱸᱭᱟᱡᱽ ᱜᱮᱛᱚ ᱵᱟᱝ? ᱯᱮᱸᱭᱟᱡᱽ ᱮ ᱪᱟᱰᱚ ᱠᱟᱫᱟᱭ ᱦᱟᱸᱜ᱾ ᱟᱨ ᱱᱚᱰᱮ ᱠᱟᱹᱴᱤᱡ ᱥᱤᱛᱩᱝ ᱜᱮ ᱛᱟᱵᱚᱱᱟ, ᱠᱞᱤᱭᱟᱨ ᱥᱟᱺᱦᱤᱡ ᱪᱷᱚᱵᱤ ᱠᱚᱫᱚ ᱦᱟᱸᱜ ᱯᱟᱞᱮ ᱵᱟᱭ ᱧᱮᱞᱚᱜ ᱛᱟᱵᱚᱱᱟᱭ᱾ ᱦᱮᱸ, ᱚᱱᱟ ᱫᱷᱟᱨᱮ ᱛᱮ ᱠᱮᱢᱮᱨᱟ ᱨᱮᱱᱟᱜ ᱯᱟᱣᱟᱨ ᱦᱚᱸ ᱫᱚᱢᱮ ᱵᱟᱝ ᱵᱷᱟᱜᱮ ᱛᱟᱞᱮᱭᱟ, ᱮᱱᱛᱮ ᱨᱮᱦᱚᱸ ᱦᱮᱸ, ᱱᱚᱛᱮ ᱠᱷᱚᱱᱟᱜ ᱫᱚ ᱴᱷᱤᱠ ᱜᱮᱭᱟ᱾ ᱪᱚᱞᱚ᱾ ᱱᱚᱜᱼᱚ ᱱᱚᱝᱠᱟ᱾ ᱯᱮᱲᱟ ᱜᱚᱲᱚᱣᱟᱭ ᱢᱮ᱾ ᱱᱩᱭ ᱫᱚ ᱯᱮᱲᱟ ᱠᱟᱱᱟᱭ᱾ ᱩᱠᱩᱨ ᱯᱮᱲᱟ ᱫᱚ? ᱱᱚᱰᱮ ᱠᱤᱱ ᱠᱷᱮᱞ ᱠᱟᱱᱟ ᱠᱤᱱ ᱟᱨ ᱱᱩᱭ ᱫᱚ ᱯᱮᱲᱟ ᱠᱟᱱᱟᱭ᱾ ᱯᱮᱲᱟ ᱠᱟᱱᱟᱢ? ᱠᱩᱲᱤ ᱜᱤᱫᱽᱨᱟᱹ ᱯᱮᱲᱟ ᱠᱟᱱᱟᱢ ᱟᱨ ᱵᱤᱴᱤ ᱫᱚᱭ ᱠᱚᱭᱚᱜ ᱟᱠᱟᱫ ᱛᱟᱵᱚᱱᱟᱭ ᱦᱚᱸᱜᱼᱚᱭ᱾ ᱫᱷᱩᱣᱟᱹᱜ ᱠᱟᱱᱟ? ᱦᱮᱸ? ᱱᱚᱣᱟ ᱫᱷᱟᱨᱮ ᱫᱚ ᱫᱷᱩᱣᱟᱹᱜ ᱠᱟᱱᱟ᱾ ᱵᱤᱱᱴᱤ ᱠᱚᱫᱚ ᱥᱚᱨᱟᱣ ᱠᱟᱜ ᱢᱮ᱾ ᱟᱫᱟ ᱨᱚᱥᱩᱱ ᱢᱮᱥᱟ ᱩᱛᱟᱹᱨ ᱟᱠᱟᱫ ᱛᱟᱵᱚᱱᱟᱭ ᱵᱷᱟᱹᱭ᱾ ᱟᱨ ᱚᱱᱟᱧ ᱠᱷᱟᱸᱡᱚᱣᱟ, ᱠᱟᱹᱴᱤᱡ ᱤᱧ ᱜᱚᱲᱚᱣᱟᱭ ᱛᱟᱵᱚᱱ ᱜᱮ᱾ ᱵᱷᱮᱱᱴᱤ ᱛᱮᱫ ᱫᱚ ᱱᱚᱛᱮ ᱨᱤᱧ ᱫᱚᱦᱚ ᱠᱟᱜ ᱜᱮ᱾ ᱠᱷᱟᱸᱡᱚᱭ ᱫᱟᱹᱧ ᱱᱤᱛᱚᱜ ᱫᱚ ᱠᱚᱯᱤ ᱟᱹᱞᱩ, ᱠᱚᱯᱤ ᱟᱹᱞᱩ, ᱠᱚᱯᱤ ᱛᱮ ᱢᱚᱴᱚᱨ ᱛᱮ ᱦᱟᱸᱜ ᱱᱚᱣᱟ ᱯᱳᱭᱞᱳ ᱵᱷᱟᱹᱡᱤ ᱦᱩᱭ ᱞᱮᱱ ᱜᱮ᱾ ᱱᱤᱛᱚᱜ ᱨᱮᱜᱮ ᱟᱹᱰᱤ ᱴᱮᱥᱴ ᱥᱚ ᱵᱩᱡᱷᱟᱹᱜ ᱠᱟᱱ ᱫᱚ, ᱥᱤᱵᱤᱞ ᱜᱮ ᱥᱚ ᱠᱟᱱ ᱫᱚ ᱱᱤᱛᱚᱜ ᱠᱷᱚᱱᱟᱜ ᱜᱮ᱾ ᱦᱮᱸ, ᱛᱤᱱᱟᱹᱜ ᱥᱤᱵᱤᱞᱚᱜᱼᱟ᱾ ᱱᱚᱣᱟ ᱠᱚᱫᱚ ᱡᱚᱛᱚᱧ ᱢᱮᱥᱟ ᱪᱟᱵᱟ ᱠᱮᱫ ᱛᱟᱵᱚᱱᱟ᱾ ᱜᱷᱟᱱᱴᱟᱧ ᱜᱚᱲᱚᱣᱟᱢᱟ ᱪᱮᱫ? ᱫᱮᱥᱮᱧ ᱠᱟᱹᱴᱤᱡ ᱜᱷᱟᱱᱴᱟ᱾ ᱵᱟᱱᱟ ᱦᱚᱲ ᱛᱮᱜᱮ ᱜᱷᱟᱱᱴᱟ ᱞᱟᱹᱜᱤᱫ᱾ ᱵᱩᱞᱩᱝ ᱟᱜ ᱢᱮ, ᱵᱩᱞᱩᱝ ᱟᱫᱟᱭ ᱱᱤᱛᱚᱜ ᱫᱚ ᱦᱟᱸᱜ᱾ ᱪᱟᱣᱞᱮ ᱫᱚ ᱟᱹᱣᱨᱤ ᱞᱮ ᱠᱷᱟᱸᱡᱚᱭᱟ ᱱᱤᱛᱚᱜ ᱫᱚ, ᱥᱩᱫᱷᱩ ᱱᱤᱛᱚᱜ ᱨᱮᱫᱚ ᱵᱟᱝ, ᱱᱚᱣᱟ ᱜᱮᱞᱮ ᱵᱷᱟᱹᱡᱤᱭᱮᱫᱟ᱾ ᱟᱨ ᱡᱚᱛᱚ ᱠᱷᱚᱱᱟᱜ ᱥᱚᱢᱚᱥᱥᱟ ᱛᱟᱞᱮ ᱪᱮᱫ ᱵᱟᱲᱟᱭᱟ ᱯᱮ? ᱱᱚᱣᱟ ᱯᱚᱴᱚᱢᱟᱜ ᱦᱚᱸ ᱵᱟᱹᱱᱩᱜᱼᱟ, ᱵᱟᱝ ᱢᱟᱨᱟᱝ ᱰᱷᱟᱠᱚᱱ ᱠᱚ ᱵᱟᱹᱱᱩᱜ ᱛᱟᱵᱚᱱᱟ᱾ ᱢᱟᱱᱮ ᱡᱟᱦᱟᱸ ᱰᱷᱟᱠᱚᱱ ᱛᱟᱦᱮᱸ ᱠᱟᱱ ᱛᱟᱞᱮᱭᱟ ᱚᱱᱟᱴᱟᱜ ᱫᱚ ᱦᱟᱸᱜ ᱵᱟᱭ ᱦᱤᱡᱩᱜᱼᱟ, ᱵᱚᱞᱚᱱᱟ ᱵᱟᱝ᱾ ᱚᱱᱟ ᱢᱟᱨᱟᱝ ᱰᱷᱟᱠᱚᱱ ᱫᱚ᱾ ᱪᱟᱣᱞᱮ ᱟᱹᱨᱩᱵ ᱟᱹᱜᱩᱭ ᱢᱮ᱾ ᱟᱡ ᱫᱚ ᱪᱟᱣᱞᱮ ᱟᱹᱨᱩᱵ ᱮ ᱪᱟᱜ ᱠᱟᱱ ᱛᱟᱵᱚᱱᱟ ᱦᱟᱸᱜ, ᱤᱧ ᱱᱚᱣᱟ ᱠᱟᱹᱴᱤᱡ ᱤᱧ ᱜᱷᱟᱱᱴᱟ ᱦᱟᱛᱟᱲᱮᱫ ᱛᱟᱵᱚᱱᱟ᱾ ᱛᱚ ᱜᱟᱛᱮ ᱠᱚ, ᱜᱷᱟᱱᱴᱟ ᱪᱟᱞᱟᱜ ᱠᱟᱱᱟ ᱠᱷᱩᱵ ᱡᱳᱨ ᱜᱮ ᱦᱟᱸᱜ᱾ ᱡᱟᱦᱟᱸ ᱟᱲᱟᱜ ᱟᱨ ᱠᱚᱯᱤ ᱟᱨ ᱢᱚᱴᱚᱨ ᱟᱨ ᱚᱱᱟ ᱜᱟᱡᱚᱨ ᱜᱮ ᱯᱳᱭᱞᱳ ᱵᱚᱱ ᱤᱭᱟᱹᱭᱮᱫᱟ ᱦᱟᱸᱜ᱾ ᱪᱟᱣᱞᱮ ᱦᱚᱸ ᱱᱚᱰᱮ ᱟᱹᱨᱩᱵ ᱨᱮᱰᱤ ᱟᱠᱟᱫ ᱛᱟᱵᱚᱱᱟᱭ᱾ ᱟᱨ ᱤᱧ ᱜᱮ ᱦᱟᱸᱜ ᱠᱷᱩᱵ ᱡᱳᱨᱤᱧ ᱜᱷᱟᱱᱴᱟ ᱛᱟᱵᱚᱱ ᱠᱟᱱᱟ᱾ ᱱᱚᱣᱟ ᱠᱟᱹᱴᱤᱡ ᱵᱷᱟᱹᱡᱤ ᱧᱚᱜ ᱞᱮᱱᱠᱷᱟᱱ ᱦᱩᱭᱩᱜᱼᱟ᱾ ᱧᱮᱞ ᱛᱟᱢ ᱢᱟ, ᱤᱧ ᱫᱚ ᱠᱟᱹᱢᱤ ᱨᱮᱜᱤᱧ ᱛᱟᱦᱮᱸ᱾ ᱧᱮᱞ ᱛᱟᱢ ᱢᱟ᱾ ᱮ, ᱵᱟᱹᱞᱤ ᱠᱚ ᱟᱞᱚᱢ ᱟᱹᱜᱩᱭᱟ, ᱚᱱᱛᱮ ᱨᱮ, ᱚᱱᱛᱮ ᱨᱮᱜᱮ, ᱚᱱᱛᱮ ᱨᱮᱜᱮ᱾ ᱵᱟᱹᱞᱤ ᱠᱚᱫᱚ ᱟᱞᱚᱢ ᱟᱹᱜᱩᱭᱟ, ᱚᱱᱛᱮ ᱨᱮ ᱠᱷᱮᱞ ᱯᱮ ᱵᱟᱹᱞᱤ ᱟᱛᱮ ᱫᱚ᱾ ᱦᱟᱱᱮ ᱦᱟᱱᱛᱮ ᱨᱮ ᱠᱷᱮᱞ ᱯᱮ, ᱦᱟᱱᱛᱮ ᱨᱮ ᱵᱟᱹᱞᱤ ᱟᱛᱮ᱾ ᱢᱟ, ᱢᱟ ᱫᱟᱠᱟ᱾ ᱱᱤᱛᱚᱜ ᱫᱚ ᱪᱟᱣᱞᱮ ᱢᱮᱥᱟᱭ ᱫᱟ, ᱫᱩᱲᱩᱵ ᱢᱮ, ᱛᱚᱵᱮ ᱟᱱᱟᱝ ᱧᱟᱢᱟ᱾ ᱫᱩᱲᱩᱵ ᱠᱟᱛᱮ ᱜᱮ᱾ ᱱᱤᱛᱚᱜ ᱫᱚ ᱪᱟᱣᱞᱮ ᱟᱨ ᱰᱟᱹᱞ ᱠᱷᱟᱸᱡᱚ ᱦᱩᱭᱩᱜ ᱠᱟᱱᱟ᱾ ᱟᱨ ᱪᱮᱠᱟ ᱵᱟᱹᱞᱤ ᱪᱷᱩᱲᱭᱟᱹᱣ ᱫᱟ, ᱦᱟᱹᱱᱤ ᱧᱮᱞ ᱢᱮ᱾ ᱦᱮᱸ, ᱱᱤᱛᱚᱜ ᱪᱟᱣᱞᱮ ᱟᱨ ᱰᱟᱹᱞ ᱱᱤᱛᱚᱜ ᱫᱚ ᱢᱤᱠᱥᱪᱟᱨ ᱪᱟᱞᱟᱜ ᱠᱟᱱᱟ᱾ ᱦᱮᱸ, ᱟᱫᱚ ᱜᱚᱫ ᱠᱟᱛᱮ ᱠᱷᱟᱸᱡᱚ᱾ ᱮᱭ, ᱦᱟᱱᱛᱮ ᱨᱮ ᱠᱷᱮᱞ ᱯᱮ, ᱦᱟᱱᱛᱮ ᱨᱮ᱾ ᱵᱟᱹᱞᱤ ᱱᱚᱛᱮ ᱟᱞᱚᱯᱮ ᱟᱹᱜᱩᱭᱟ᱾ ᱵᱟᱵᱟ, ᱦᱟᱱᱮ ᱵᱟᱹᱞᱤ᱾ ᱟᱯᱮ ᱜᱮᱛᱚ ᱵᱟᱹᱞᱤ ᱯᱮ ᱟᱹᱜᱩᱭᱮᱫᱟ᱾ ᱤᱧ ᱦᱚᱸ ᱡᱚᱢᱟ᱾ ᱦᱮᱸ᱾ ᱠᱟᱹᱴᱤᱡ ᱫᱟᱜ ᱫᱩᱞᱟᱜ ᱢᱮ᱾ ᱜᱷᱤ ᱢᱮᱥᱟᱭ ᱢᱮ, ᱜᱷᱤ᱾ ᱱᱚᱣᱟ ᱨᱮ ᱜᱷᱤ ᱟᱹᱜᱩᱭᱟ᱾ ᱚᱱᱛᱮ ᱨᱮ ᱵᱟᱹᱞᱤ ᱟᱛᱮ ᱠᱷᱮᱞ ᱯᱮ᱾ ᱦᱮᱸ, ᱱᱚᱛᱮ ᱮᱠᱫᱚᱢ ᱟᱞᱚᱯᱮ, ᱵᱟᱹᱞᱤ ᱠᱚ ᱟᱞᱚᱯᱮ ᱟᱹᱜᱩᱭᱟ᱾ ᱟᱯᱮᱭᱟᱜ ᱫᱟᱠᱟ ᱩᱛᱩ᱾ ᱜᱷᱤ ᱟᱹᱜᱩᱭᱟ, ᱜᱷᱤ᱾ ᱦᱮᱸ, ᱫᱚ ᱠᱤᱨᱤᱧ ᱟᱹᱜᱩᱭ ᱢᱮ᱾ ᱜᱷᱤ᱾ ᱯᱚᱭᱥᱟ ᱮᱢᱟᱹᱧ ᱵᱤᱱ᱾ ᱚᱠᱟᱛᱮ ᱜᱷᱤ ᱢᱮ, ᱚᱠᱟ? ᱫᱟᱹᱞ ᱢᱮᱱᱟᱜᱼᱟ, ᱟᱨ ᱫᱟᱹᱞ ᱟᱨ ᱤᱭᱟᱹ ᱛᱮᱜᱮ ᱨᱚᱝᱜᱤᱱ ᱧᱚᱜ ᱧᱮᱞᱚᱜ ᱠᱟᱱᱟ, ᱦᱮᱸ ᱥᱮ? ᱜᱟᱡᱚᱨ, ᱫᱟᱹᱞ ᱟᱨ ᱤᱭᱟᱹ ᱛᱮᱜᱮ, ᱚᱱᱟ ᱜᱟᱡᱚᱨ ᱛᱮᱜᱮ ᱠᱚ, ᱤᱧ ᱫᱚ ᱥᱮᱸᱜᱮᱞ ᱤᱧ ᱡᱩᱞᱟᱜ ᱠᱟᱱᱟ, ᱟᱨ ᱱᱩᱭ ᱫᱚ ᱚᱱᱟᱛᱮ ᱥᱟᱵ ᱢᱮ᱾ ᱦᱳᱭ, ᱚᱱᱟᱛᱮ ᱵᱟᱝᱠᱷᱟᱱ ᱫᱟᱹᱲ ᱠᱚ ᱟᱢᱟᱜ ᱮᱠᱫᱚᱢ ᱦᱤᱨᱤᱡ ᱟᱢ ᱠᱷᱟᱱ ᱜᱮᱢ ᱞᱚᱜᱼᱟ, ᱵᱷᱟᱜᱮ ᱵᱷᱟᱜᱮ ᱠᱩᱲᱤ ᱜᱤᱫᱽᱨᱟᱹᱢ ᱞᱚ ᱜᱤᱰᱤ ᱠᱚᱜᱼᱟ᱾ ᱦᱮᱸ, ᱚᱠᱚᱭ ᱠᱚ ᱫᱳᱥᱮᱭᱟ? ᱥᱚᱲᱮ ᱤᱥᱤᱱ ᱛᱮ ᱦᱟᱸᱜ ᱞᱚᱭᱮᱱ ᱛᱟᱞᱮᱭᱟᱭ, ᱱᱟᱯᱟᱭ ᱱᱟᱯᱟᱭ ᱠᱩᱲᱤ ᱜᱤᱫᱽᱨᱟᱹ ᱠᱟᱱ ᱛᱟᱞᱮᱭᱟᱭ᱾ ᱤᱧ ᱫᱚ ᱥᱮᱸᱜᱮᱞ ᱤᱧ ᱡᱩᱞᱟᱜ ᱠᱟᱱᱟ, ᱮᱛᱚ ᱮᱞᱟᱝ ᱠᱟᱱᱟ ᱥᱮ ᱱᱚᱛᱮ, ᱱᱚᱣᱟ ᱫᱷᱟᱨᱮ ᱫᱚ᱾ ᱱᱚᱛᱮ ᱜᱮ ᱦᱟᱸᱜ ᱫᱷᱩᱣᱟᱹ ᱦᱤᱡᱩᱜ ᱠᱟᱱᱟ᱾ ᱟᱹᱰᱤ ᱥᱤᱵᱤᱞ ᱜᱮ ᱥᱚ ᱠᱟᱱᱟ ᱦᱟᱸᱜ ᱱᱤᱛᱚᱜ, ᱟᱹᱰᱤ ᱥᱤᱵᱤᱞ ᱜᱮ ᱥᱚ ᱠᱟᱱᱟ᱾ ᱟᱨ ᱥᱟᱥᱟᱝ ᱢᱟᱹᱨᱤᱪ ᱠᱚᱫᱚ ᱦᱟᱸᱜ ᱱᱤᱛ ᱫᱷᱟᱹᱵᱤᱡ ᱛᱮ ᱟᱹᱣᱨᱤ ᱞᱮ ᱢᱮᱥᱟᱣᱟᱜᱼᱟ ᱚᱱᱟ ᱠᱚᱫᱚ᱾ ᱪᱟᱣᱞᱮ ᱠᱚᱜᱮ ᱠᱚ ᱤᱭᱟᱹᱜ ᱠᱟᱱᱟ ᱦᱟᱸᱜ᱾ ᱵᱩᱞᱩᱝ ᱦᱚᱸ᱾ ᱦᱮᱸ, ᱱᱤᱛᱚᱜ ᱫᱚ ᱫᱟᱜ ᱤᱧ ᱫᱩᱞᱟᱜ ᱠᱟᱱᱟ᱾ ᱜᱷᱟᱱᱴᱟ ᱧᱚᱜ ᱢᱮ, ᱵᱟᱠᱷᱟᱱ ᱞᱟᱛᱟᱨ ᱨᱮ ᱵᱟᱹᱭᱥᱟᱹᱣ ᱜᱚᱫᱚᱜᱼᱟ ᱦᱟᱸᱜ᱾ ᱡᱩᱞ ᱦᱚᱸ ᱵᱷᱟᱜᱮ ᱧᱚᱜ ᱵᱟᱢ ᱡᱩᱞᱟᱜ ᱠᱷᱟᱱ᱾ ᱦᱟᱱᱟ ᱤᱭᱟᱹᱛᱮ ᱥᱟᱵ ᱢᱮ, ᱥᱟᱵ ᱜᱮ ᱚᱲᱮᱡ᱾ ᱞᱟᱛᱟᱨ ᱯᱟᱦᱴᱟ ᱛᱮ ᱥᱟᱵ ᱢᱮ᱾ ᱥᱳᱲᱮ ᱤᱥᱤᱱᱚᱜ ᱠᱟᱱ ᱛᱟᱵᱚᱱᱟ ᱜᱟᱛᱮ ᱠᱚ, ᱥᱤᱵᱤᱞ ᱥᱤᱵᱤᱞ ᱥᱳᱲᱮ ᱡᱚᱢ ᱦᱩᱭᱩᱜᱼᱟ ᱟᱹᱰᱤ ᱫᱤᱱ ᱵᱟᱫ᱾ ᱥᱳᱲᱮ ᱫᱚ ᱦᱟᱸᱜ᱾ ᱢᱟ, ᱫᱟᱜ ᱫᱩᱞᱟᱜ ᱢᱮ, ᱥᱟᱥᱟᱝ ᱫᱚ ᱛᱟᱭᱱᱚᱢ ᱛᱮᱦᱚᱸ ᱞᱟᱜᱟᱜᱼᱟ᱾ ᱟᱪᱪᱷᱟ, ᱫᱟᱜ ᱤᱧ ᱫᱩᱞᱟᱜ ᱫᱟᱠᱟ ᱠᱟᱹᱴᱤᱡ ᱤᱥᱤᱱ ᱠᱷᱟᱱ ᱜᱮ ᱦᱩᱭᱩᱜᱼᱟ᱾ ᱟᱨᱤᱧ ᱫᱟᱜ᱾ ᱦᱳᱭ, ᱠᱟᱹᱴᱤᱡ᱾ ᱱᱤᱛᱚᱜ ᱫᱚ ᱢᱟᱨᱟᱝ ᱴᱷᱤᱞᱤ ᱨᱮᱱᱟᱜ ᱫᱟᱜ ᱤᱧ ᱫᱩᱞᱟᱜ ᱠᱟᱱᱟ ᱵᱷᱟᱹᱭ᱾ ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱦᱩᱭ ᱠᱟᱱᱟ᱾ ᱴᱷᱤᱠ ᱜᱮᱭᱟ, ᱫᱟᱜ ᱤᱧ ᱫᱩᱞ ᱠᱟᱣᱫᱟ᱾ ᱟᱨ ᱤᱥᱤᱱ ᱪᱩᱱᱤ ᱯᱚᱴᱚᱢᱟᱹᱧ᱾ ᱜᱚᱴᱟ ᱫᱷᱟᱨᱮ ᱛᱮ ᱟᱬᱜᱚᱭ ᱢᱮ ᱞᱟᱛᱟᱨ ᱨᱮ᱾ ᱦᱮᱸ, ᱫᱟᱜ ᱫᱩᱞ ᱠᱟᱛᱮ ᱫᱚ ᱦᱚᱸᱜᱼᱚ ᱱᱚᱝᱠᱟ ᱧᱮᱞᱚᱜ ᱠᱟᱱ ᱛᱟᱵᱚᱱᱟ, ᱪᱮᱫᱠᱟ ᱪᱚ ᱧᱮᱞᱚᱜ ᱠᱟᱱᱟ᱾ ᱦᱚᱸᱜᱼᱚ ᱱᱚᱝᱠᱟ ᱧᱮᱞᱚᱜ ᱠᱟᱱ ᱛᱟᱵᱚᱱᱟ ᱫᱟᱜ ᱫᱩᱞ ᱠᱟᱛᱮ ᱫᱚ, ᱱᱤᱜᱼᱤ ᱱᱤᱝᱠᱟᱹ ᱧᱮᱞᱚᱜ ᱠᱟᱱᱟ᱾ ᱟᱨ ᱟᱹᱞᱤᱧ ᱫᱚ ᱱᱚᱣᱟ ᱫᱷᱟᱨᱮ ᱢᱮᱱᱟᱜ ᱞᱤᱧᱟ, ᱟᱨ ᱫᱚᱢᱮ ᱤᱭᱟᱹ, ᱢᱟᱱᱮ ᱫᱷᱩᱣᱟᱹ ᱴᱟᱭᱤᱯᱚᱜ ᱠᱟᱱᱟ, ᱦᱮᱸ ᱥᱮ? ᱯᱚᱴᱚᱢ ᱠᱟᱜ ᱢᱮ ᱱᱤᱛᱚᱜ᱾ ᱯᱩᱨᱟᱹ ᱯᱚᱴᱚᱢ ᱦᱩᱭᱱᱟ᱾ ᱦᱟᱸᱜ, ᱫᱟᱠᱟ ᱠᱟᱹᱴᱤᱡ ᱤᱥᱤᱱᱚᱜᱼᱟ, ᱛᱟᱨᱯᱚᱨ ᱟᱨ ᱪᱮᱫ ᱠᱚ ᱥᱟᱥᱟᱝ ᱢᱟᱹᱨᱤᱪ ᱠᱚ ᱞᱟᱜᱟᱣ ᱦᱩᱭᱩᱜᱼᱟ᱾ ᱦᱮᱰᱮᱡ ᱜᱚᱫ ᱟᱠᱟᱱ ᱛᱟᱵᱚᱱᱟ᱾ ᱫᱟᱠᱟ ᱠᱚᱫᱚ ᱤᱥᱤᱱ ᱟᱠᱟᱱᱟ ᱥᱮ ᱟᱹᱣᱨᱤ? ᱫᱟᱠᱟ ᱤᱥᱤᱱ ᱦᱮᱡ ᱟᱠᱟᱱᱟ᱾ ᱫᱟᱠᱟ ᱤᱥᱤᱱ ᱦᱮᱡ ᱜᱚᱫ ᱟᱠᱟᱱᱟ᱾ ᱫᱟᱠᱟ ᱤᱥᱤᱱ ᱦᱮᱡ ᱜᱚᱫ ᱟᱠᱟᱱ ᱛᱟᱞᱮᱭᱟ᱾ ᱱᱚᱜᱼᱚᱭ, ᱟᱨ ᱱᱤᱛᱚᱜ ᱫᱚ ᱥᱟᱥᱟᱝ ᱢᱟᱹᱨᱤᱪ ᱮ ᱢᱮᱥᱟ ᱞᱟᱹᱜᱤᱫᱚᱜ ᱠᱟᱱᱟᱭ᱾ ᱚᱱᱟ ᱴᱟᱹᱴᱭᱟᱹ ᱨᱮ ᱜᱩᱞᱟᱹᱣ ᱠᱟᱛᱮ ᱢᱮᱥᱟ ᱞᱮᱠᱷᱟᱱ ᱢᱤᱫ ᱜᱷᱟᱹᱲᱤᱡ ᱛᱮ ᱢᱤᱠᱥᱪᱟᱨᱚᱜᱼᱟ, ᱦᱮᱸ ᱥᱮ? ᱥᱮᱸᱜᱮᱞ ᱦᱚᱸ ᱟᱹᱰᱤ ᱥᱚᱠᱛᱚ ᱥᱟᱺᱦᱤᱡ ᱜᱮ ᱡᱩᱞᱩᱜ ᱠᱟᱱᱟ᱾ ᱪᱚᱞᱚ, ᱤᱥᱤᱱ ᱞᱮᱱᱠᱷᱟᱱ ᱜᱮ ᱡᱚᱢ ᱵᱟᱲᱟ᱾ ᱯᱩᱨᱟᱹ ᱢᱮᱥᱟ ᱦᱩᱭ ᱠᱟᱱᱟ, ᱜᱷᱟᱱᱴᱟᱭᱮᱫ ᱛᱟᱵᱚᱱᱟᱭ᱾ ᱦᱟᱯᱮ, ᱱᱚᱜᱼᱚᱭ ᱜᱷᱟᱱᱴᱟ ᱩᱛᱟᱹᱨᱚᱜ ᱠᱟᱱᱟ ᱱᱤᱛᱚᱜ ᱫᱚ ᱦᱟᱸᱜ᱾ ᱯᱩᱨᱟᱹ ᱠᱟᱞᱟᱨ ᱠᱚᱦᱚᱸ ᱟᱹᱰᱤ ᱪᱮᱦᱨᱟ ᱧᱮᱞ ᱠᱟᱱᱟ᱾ ᱪᱮᱫ, ᱤᱧ ᱫᱚ ᱱᱚᱜᱼᱚᱭ ᱛᱚᱧ ᱦᱚᱨᱚᱜ ᱠᱟᱫᱟ᱾ ᱪᱮᱫ ᱥᱚᱲᱮ ᱫᱟᱠᱟ ᱤᱥᱤᱱ ᱞᱮᱱᱠᱷᱟᱱ ᱵᱚᱱ ᱡᱚᱢᱟ, ᱡᱚᱢᱟ ᱵᱚᱱ᱾ ᱜᱷᱟᱱᱴᱟ ᱪᱟᱞᱟᱜ ᱠᱟᱱᱟ᱾ ᱢᱟᱹᱨᱤᱪ ᱮᱢ ᱢᱮᱥᱟ ᱠᱟᱣᱫᱟ ᱥᱮ ᱟᱹᱣᱨᱤ? ᱢᱟᱹᱨᱤᱪ ᱠᱚ ᱢᱮᱥᱟ ᱠᱟᱣᱫᱟ᱾ ᱱᱤᱛᱚᱜ ᱫᱚ ᱱᱚᱝᱠᱟ ᱤᱥᱤᱱ ᱟᱠᱟᱱ ᱛᱟᱵᱚᱱᱟ, ᱯᱩᱨᱟᱹ ᱤᱥᱤᱱ ᱟᱬᱜᱚ ᱠᱟᱛᱮ ᱞᱳ ᱠᱚᱦᱚᱸ ᱡᱚᱢ ᱠᱚᱦᱚᱸ ᱮᱛᱚᱦᱚᱵ ᱩᱛᱟᱹᱨ ᱦᱩᱭ ᱟᱠᱟᱱᱟ᱾ ᱱᱚᱛᱮ ᱨᱮ ᱡᱷᱟᱢᱮᱞᱟ ᱠᱚ ᱫᱩᱲᱩᱵ ᱟᱠᱟᱱᱟ ᱱᱩᱠᱩ᱾ ᱟᱨ ᱪᱮᱫ ᱠᱚᱪᱚ ᱠᱚ ᱞᱟᱹᱭ ᱫᱟᱠᱚ᱾ ᱟᱨ ᱤᱧ ᱦᱚᱧ ᱟᱹᱜᱩᱣᱟᱱ ᱜᱮ᱾ ᱦᱮᱸ? ᱮᱭ, ᱡᱚᱢ ᱯᱮ, ᱟᱯᱮ ᱠᱚ᱾ ᱡᱟᱦᱟᱸᱭ ᱜᱷᱟᱣ ᱯᱮ ᱠᱚ᱾ ᱚᱠᱚᱭ? ᱟᱪᱪᱷᱟ, ᱰᱷᱮᱨ ᱧᱚᱜ ᱟᱨᱦᱚᱸ ᱢᱮᱱᱟᱜ ᱜᱮ ᱛᱟᱵᱚᱱᱟ᱾ ᱟᱪᱪᱷᱟ, ᱱᱚᱣᱟ ᱡᱚᱢ ᱪᱟᱵᱟ ᱞᱮᱢ᱾ ᱟᱨᱦᱚᱸ? ᱟᱨᱦᱚᱸ? ᱚ, ᱢᱚᱱᱟ ᱫᱚ ᱟᱹᱰᱤ ᱩᱛᱟᱹᱨ᱾ ᱟᱨ ᱢᱤᱫ ᱪᱟᱹᱴᱩ ᱟᱹᱜᱩ ᱟᱭ ᱢᱮ, ᱦᱟᱱᱮ, ᱦᱟᱱᱮ, ᱪᱟᱢᱚᱪ ᱟᱹᱜᱩ ᱟᱭ ᱢᱮ᱾ ᱚᱱᱟ ᱫᱚ ᱛᱷᱟᱹᱨᱤ ᱦᱚᱯᱚᱱ ᱜᱮᱛᱮ᱾ ᱮᱭ, ᱡᱚᱢ ᱯᱮ, ᱡᱚᱢ ᱯᱮ, ᱡᱚᱢ ᱠᱟᱛᱮ ᱞᱟᱹᱭ ᱯᱮ ᱪᱮᱫ ᱞᱮᱠᱟ᱾ ᱛᱷᱟᱹᱨᱤ ᱢᱟᱨᱟᱝ ᱜᱮᱛᱚ᱾ ᱮᱭ, ᱡᱚᱢ ᱞᱮᱯᱮ, ᱡᱚᱢ ᱞᱮᱯᱮ, ᱱᱚᱛᱮ ᱠᱚᱭᱚᱜ ᱠᱟᱛᱮ ᱡᱚᱢ ᱞᱮᱯᱮ᱾ ᱪᱮᱫᱠᱟ ᱵᱩᱡᱷᱟᱹᱜ ᱠᱟᱱᱟ? ᱥᱤᱵᱤᱞ ᱠᱟᱱᱟ᱾ ᱪᱩᱨᱠᱟᱹ ᱥᱤᱵᱤᱞ ᱠᱟᱱᱟ ᱥᱮ ᱵᱟᱝ ᱞᱟᱹᱭ ᱢᱮ? ᱥᱤᱵᱤᱞ ᱠᱟᱱᱟ᱾ ᱦᱮᱸ, ᱡᱚᱢ ᱫᱚ ᱟᱹᱣᱨᱤᱢ ᱡᱚᱢᱟ, ᱥᱤᱵᱤᱞ ᱠᱟᱱᱟ᱾ ᱞᱚᱞᱚ ᱜᱮᱭᱟ ᱭᱟ, ᱞᱚᱞᱚ ᱜᱮᱭᱟ ᱭᱟ᱾ ᱟᱥᱛᱮ ᱟᱥᱛᱮ᱾ ᱵᱟᱹᱭ ᱵᱟᱹᱭ ᱛᱮ ᱡᱚᱢ ᱢᱮ, ᱵᱟᱹᱭ ᱵᱟᱹᱭ ᱛᱮ᱾ ᱛᱤ ᱛᱮᱜᱮ ᱡᱚᱢ ᱵᱤᱱ, ᱛᱤ ᱛᱮᱜᱮ᱾ ᱦᱮᱸ? ᱛᱤ ᱥᱟᱵ ᱢᱮ, ᱛᱤ ᱛᱮ ᱥᱟᱵ ᱢᱮ, ᱟᱥᱛᱮ ᱟᱥᱛᱮ᱾ ᱵᱩᱞᱩᱝ ᱟᱫᱟ ᱠᱟᱱᱟ? ᱦᱮᱸ᱾ ᱴᱷᱤᱠ ᱜᱮᱭᱟ᱾